ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ᱾ ᱱᱤᱛ ᱵᱚᱱ ᱧᱮᱞᱟ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱠᱷᱚᱵᱚᱨ ᱠᱚ᱾ ᱧᱩ ᱫᱟᱜ ᱵᱟᱝᱛᱮ 25 ᱜᱚᱴᱟᱝ ᱚᱲᱟᱜ ᱨᱮᱱ ᱦᱚᱲ ᱟᱹᱰᱤ ᱢᱩᱦᱤᱢ ᱨᱮ ᱢᱮᱱᱟᱜ ᱟᱠᱟᱫ ᱠᱚᱣᱟ᱾ ᱱᱚᱣᱟ ᱫᱚ ᱫᱩᱢᱠᱟ ᱡᱮᱞᱟ ᱨᱮᱱᱟᱜ ᱢᱩᱥᱟᱰᱤᱭᱟ ᱵᱚᱱᱚᱛ ᱴᱩᱲᱠᱟ ᱟᱹᱛᱩ ᱠᱷᱚᱨᱟᱭ ᱴᱚᱞᱟ ᱨᱮᱱᱟᱜ ᱠᱟᱱᱟ᱾ ᱚᱱᱟ ᱴᱚᱞᱟ ᱨᱮ ᱵᱟᱨᱭᱟ ᱫᱟᱜ ᱠᱚᱞ ᱢᱮᱱᱟᱜ ᱟᱠᱟᱫᱟ, ᱢᱮᱱᱠᱷᱟᱱ ᱚᱱᱟ ᱵᱟᱱᱟᱨ ᱜᱮ 3 ᱪᱟᱸᱫᱚ ᱠᱷᱚᱱ ᱵᱟᱹᱲᱤᱡ ᱜᱮᱭᱟ᱾ ᱚᱱᱟᱛᱮ ᱚᱱᱟ ᱴᱚᱞᱟ ᱨᱮᱱ ᱦᱚᱲ ᱠᱚᱫᱚ ᱮᱴᱟᱜ ᱟᱹᱛᱩ ᱛᱮᱠᱚ ᱪᱟᱞᱟᱜ ᱠᱟᱱᱟ ᱧᱩ ᱫᱟᱜ ᱟᱹᱜᱩ ᱞᱟᱹᱜᱤᱫ ᱛᱮ᱾ विभाग चापाकल ठीक कराए, ठीक कराए। विभाग चापाकल ठीक ᱡᱷᱟᱲᱠᱷᱚᱸᱰ ᱯᱚᱱᱚᱛ ᱨᱮᱱᱟᱜ ᱫᱩᱢᱠᱟ ᱡᱤᱞᱟ ᱢᱚᱥᱞᱤᱭᱟ ᱵᱚᱱᱚᱛ ᱨᱮᱱᱟᱜ ᱛᱩᱲᱠᱟ ᱜᱮᱨᱟᱢ ᱠᱷᱚᱨᱟᱝ ᱴᱚᱞᱟ ᱨᱮᱱᱟᱜ ᱥᱟᱱᱟᱢ ᱴᱤᱭᱩᱵᱚᱭᱮᱞ ᱠᱚ ᱵᱟᱹᱲᱤᱡ ᱪᱟᱵᱟ ᱟᱠᱟᱱᱟ, ᱡᱟᱦᱟᱸᱛᱮ ᱱᱤᱛ ᱥᱟᱱᱟᱢ ᱥᱟᱱᱛᱟᱲ ᱦᱚᱲ ᱟᱹᱰᱤ ᱢᱩᱦᱤᱢ ᱨᱮ ᱢᱮᱱᱟᱜ ᱠᱚᱣᱟ᱾ ᱪᱮᱫᱟᱜ ᱥᱮ ᱟᱠᱚᱣᱟᱜ ᱟᱹᱛᱩ ᱴᱚᱞᱟ ᱨᱮ ᱧᱩ ᱫᱟᱜ ᱠᱷᱚᱱ ᱮᱛᱚᱦᱚᱵ ᱠᱟᱛᱮ ᱛᱷᱟᱹᱨᱤ ᱵᱟᱹᱴᱤ ᱦᱤᱱᱟᱹᱲ ᱞᱟᱹᱜᱤᱫ ᱦᱚᱸ ᱫᱟᱜ ᱵᱟᱹᱱᱩᱜ ᱟᱱᱟ᱾ ᱚᱱᱟᱛᱮ ᱢᱤᱫ ᱟᱹᱛᱩ ᱠᱷᱚᱱ ᱟᱨ ᱢᱤᱫ ᱟᱹᱛᱩ ᱛᱮ ᱪᱟᱞᱟᱜ ᱦᱩᱭᱩᱜ ᱠᱟᱱ ᱛᱟᱠᱚᱣᱟ ᱫᱤᱱ ᱜᱮ, ᱡᱟᱦᱟᱸ ᱨᱮ ᱚᱱᱟ ᱟᱹᱛᱩ ᱨᱮᱱ 25 ᱜᱚᱴᱟᱝ ᱚᱲᱟᱜ ᱜᱷᱟᱨᱚᱸᱡᱽ ᱦᱚᱲ ᱢᱮᱱᱟᱜ ᱠᱚᱣᱟ᱾ ᱮᱱᱛᱮ ᱨᱮᱦᱚᱸ ᱥᱚᱨᱠᱟᱨ ᱯᱟᱦᱴᱟ ᱥᱮᱱ ᱠᱷᱚᱱ ᱟᱭᱢᱟ ᱫᱷᱟᱣ ᱵᱟᱰᱟᱭ ᱦᱚᱪᱚ ᱠᱟᱛᱮ ᱨᱮᱦᱚᱸ ᱩᱱᱠᱩᱣᱟᱜ ᱴᱤᱭᱩᱵᱚᱭᱮᱞ ᱠᱚᱫᱚ ᱡᱩᱛᱨᱟᱣ ᱵᱟᱝ ᱦᱩᱭ ᱟᱠᱟᱱᱟ᱾ ᱚᱱᱟᱛᱮ ᱛᱮᱦᱮᱧ ᱥᱟᱱᱟᱢ ᱥᱟᱱᱛᱟᱲ ᱦᱚᱲ ᱡᱩᱢᱤᱫ ᱠᱟᱛᱮ ᱟᱠᱚᱣᱟᱜ ᱨᱟᱹᱜᱤ ᱠᱚ ᱥᱚᱫᱚᱨ ᱠᱮᱫᱼᱟ᱾ हमको दूसरा टोला 1 किलोमीटर से पानी लाना पड़ रहा है, पीने का पानी, और बर्तन, थाल, बाटी धोने के लिए नदी जाना पड़ रहा है और तालाब जाना पड़ रहा है। इसीलिए हम लोग का एक समान आदमी नहीं है, कोई बूढ़ी है, कोई बुढ़ापा है, बाहर जा नहीं पा रहे हैं, उन लोगों के लिए भी काफ़ी मुश्किल है। इसमें हम लोग का जनप्रतिनिधि मुखिया भी ये सब समस्या का देखने नहीं आते हैं। ᱟᱹᱛᱩ ᱦᱚᱲᱟᱜ ᱢᱮᱱ, ᱩᱥᱟᱹᱨᱟ ᱥᱟᱺᱦᱤᱡ ᱱᱚᱞᱠᱩᱯ ᱡᱩᱛᱨᱟᱣ ᱠᱟᱹᱢᱤ ᱦᱚᱨᱟ ᱵᱟᱝ ᱮᱛᱚᱦᱚᱵ ᱞᱮᱱᱠᱷᱟᱱ ᱟᱨᱦᱚᱸ ᱢᱟᱨᱟᱝ ᱦᱩᱞᱥᱟᱹᱭ ᱨᱮᱱᱟᱜ ᱠᱟᱛᱷᱟ ᱠᱚ ᱴᱷᱟᱹᱣᱠᱟᱹ ᱜᱚᱴᱟ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱠᱷᱟᱛᱲᱟ ᱴᱚᱴᱷᱟ ᱨᱮ ᱵᱤᱨ ᱵᱟᱱᱴᱟ ᱥᱤᱫᱷᱩ ᱠᱟᱹᱱᱦᱩ ᱢᱟᱨᱥᱟᱞ ᱜᱟᱶᱛᱟ ᱠᱩᱨᱩᱢᱩᱴᱩ ᱛᱮ ᱥᱚᱦᱨᱟᱭ ᱯᱚᱨᱚᱵᱽ ᱞᱟᱥᱟᱨᱦᱮᱫ ᱛᱮ ᱢᱤᱫ ᱢᱟᱦᱟ ᱨᱮᱱᱟᱜ ᱠᱷᱩᱱᱴᱟᱹᱣ ᱢᱟᱦᱟ ᱦᱤᱞᱚᱜ ᱠᱟᱰᱟ ᱰᱟᱝᱨᱤ ᱠᱷᱩᱱᱴᱟᱹᱣ ᱥᱟᱶᱛᱮ ᱮᱱᱮᱡ ᱥᱮᱨᱮᱧ ᱦᱮᱯᱨᱟᱣ ᱠᱚᱦᱚᱸ ᱠᱚ ᱥᱟᱯᱲᱟᱣ ᱞᱮᱫᱟ᱾ ᱵᱟᱰᱟᱭ ᱧᱟᱢ ᱟᱠᱟᱱᱟ, ᱥᱮᱫᱟᱭ ᱦᱟᱯᱲᱟᱢ ᱠᱚᱣᱟᱜ ᱨᱤᱛᱤ ᱨᱮᱣᱟᱡᱽ ᱡᱤᱣᱤᱫ ᱫᱚᱦᱚ ᱞᱟᱹᱜᱤᱫ ᱱᱚᱣᱟ ᱠᱟᱹᱢᱤ ᱦᱚᱨᱟ ᱫᱚᱠᱚ ᱢᱟᱱᱟᱣ ᱵᱟᱛᱟᱣ ᱠᱮᱫᱟ᱾ ᱥᱮᱫᱟᱭ ᱦᱟᱯᱲᱟᱢ ᱠᱚᱜᱮ ᱥᱟᱱᱛᱟᱲ ᱥᱟᱶᱛᱟ ᱨᱮᱱᱟᱜ ᱨᱟᱭᱨᱤᱛ ᱛᱟᱞᱟᱛᱮ ᱟᱭᱢᱟ ᱞᱮᱠᱟᱱ ᱯᱟᱨᱟᱵᱽ ᱯᱩᱱᱟᱹᱭ ᱜᱮᱠᱚ ᱢᱟᱱᱟᱣ ᱵᱟᱛᱟᱣ ᱟᱹᱜᱩᱭᱮᱫ ᱛᱟᱦᱮᱸ ᱠᱟᱱᱟ᱾ ᱚᱱᱠᱟ ᱞᱮᱠᱟ ᱱᱤᱛ ᱨᱤᱱ ᱦᱟᱨᱟ ᱡᱩᱣᱟᱹᱱ ᱠᱩᱲᱤ ᱠᱚᱲᱟ ᱠᱷᱚᱱ ᱮᱛᱚᱦᱚᱵ ᱠᱟᱛᱮᱫ ᱟᱹᱛᱩ ᱜᱟᱶᱞᱟ ᱠᱚᱦᱚᱸ ᱨᱟᱭᱨᱤᱛ ᱠᱚᱫᱚ ᱠᱚ ᱢᱟᱱᱟᱣ ᱵᱟᱛᱟᱣ ᱟᱹᱜᱩᱭᱮᱫ ᱜᱮᱭᱟ᱾ ᱟᱨ ᱚᱱᱟ ᱠᱚ ᱨᱟᱭᱨᱤᱛ ᱛᱟᱞᱟ ᱛᱮᱜᱮ 12 ᱪᱟᱸᱫᱚ ᱨᱮᱱᱟᱜ ᱥᱮᱨᱣᱟ ᱠᱟᱹᱢᱤ ᱦᱚᱨᱟ ᱫᱚᱠᱚ ᱥᱟᱹᱦᱤ ᱡᱩᱦᱤᱭᱟ᱾ ᱟᱞᱮ ᱱᱚᱣᱟ ᱥᱚᱨᱦᱟᱭ ᱡᱟᱦᱟᱸ ᱫᱚ, ᱱᱚᱣᱟ ᱫᱚ ᱠᱩᱲᱤ ᱛᱮᱱᱟᱜ ᱥᱚᱨᱦᱟᱭ ᱠᱟᱱᱟ, ᱡᱚᱛᱚ ᱜᱮᱵᱚᱱ ᱵᱟᱰᱟᱭᱟ᱾ ᱟᱨ ᱮᱠᱴᱩ ᱞᱟᱹᱴᱩ ᱞᱟᱹᱜᱤᱫ ᱛᱮ, ᱟᱨ ᱵᱤᱥᱮᱥ ᱠᱚᱨᱮ ᱟᱞᱮ ᱫᱚ ᱵᱟᱡᱟᱨ ᱥᱚᱦᱚᱨ ᱨᱮ ᱢᱮᱱᱟᱜ ᱞᱮᱭᱟ, ᱡᱮ ᱢᱤᱫ ᱫᱤᱱ ᱫᱚ ᱱᱚᱣᱟ ᱠᱟᱞᱪᱟᱨ ᱦᱚᱭᱛᱳ ᱟᱫᱚᱜ ᱛᱟᱵᱚᱱᱟ, ᱚᱱᱟᱛᱮ ᱥᱚᱨᱦᱟᱭ ᱞᱟᱠᱪᱟᱨ ᱵᱟᱠᱷᱨᱟ ᱛᱮ ᱟᱞᱮ ᱱᱚᱣᱟ ᱮᱱᱮᱡ ᱥᱮᱨᱮᱧ ᱞᱮ ᱫᱚᱦᱚ ᱟᱠᱟᱫᱟ᱾ ᱡᱚᱫᱤᱭᱳ ᱱᱚᱣᱟ ᱫᱚ ᱟᱹᱛᱩ ᱟᱹᱛᱩ ᱛᱮᱱᱟᱜ ᱠᱟᱱᱟ, ᱡᱚᱛᱚ ᱜᱮ ᱥᱳᱞᱳ ᱟᱱᱟ, ᱢᱟᱹᱡᱷᱤ ᱵᱟᱵᱟ, ᱜᱚᱰᱮᱛ, ᱱᱟᱭᱠᱮ, ᱡᱟᱦᱟᱸᱭ ᱠᱚ ᱡᱟᱦᱟᱸᱭ ᱠᱚ ᱮᱱᱛᱮᱫ ᱴᱳᱴᱟᱞ ᱮᱱᱮᱡ ᱠᱚ ᱥᱮ ᱥᱮᱨᱮᱧ ᱠᱚ᱾ ᱦᱟᱯᱲᱟᱢ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱵᱟᱝᱢᱟ 12 ᱪᱟᱸᱫᱚ ᱨᱮᱱᱟᱜ 12 ᱜᱚᱴᱟᱝ ᱵᱚᱸᱜᱟ ᱵᱩᱨᱩ ᱢᱩᱫᱽᱨᱮ ᱥᱚᱦᱨᱟᱭ ᱪᱟᱸᱫᱚ ᱨᱮᱱᱟᱜ ᱟᱢᱟᱵᱚᱥᱭᱟᱹ ᱠᱷᱚᱱ ᱡᱟᱦᱟᱸ ᱦᱟᱹᱛᱤ ᱞᱮᱠᱟᱱ ᱥᱚᱦᱨᱟᱭ ᱯᱟᱨᱟᱵᱽ ᱮᱛᱚᱦᱚᱵᱚᱜᱼᱟ, ᱚᱱᱟ ᱯᱟᱨᱟᱵᱽ ᱜᱮ ᱡᱚᱛᱚ ᱠᱷᱚᱱ ᱢᱟᱨᱟᱝ ᱯᱟᱨᱟᱵᱽ ᱠᱟᱱᱟ ᱥᱟᱱᱛᱟᱲ ᱥᱟᱶᱛᱟ ᱨᱮ᱾ ᱚᱱᱟ ᱠᱷᱟᱹᱛᱤᱨ ᱥᱟᱱᱛᱟᱲ ᱥᱟᱶᱛᱟ ᱨᱮ ᱦᱟᱹᱛᱤ ᱞᱮᱠᱟᱱ ᱥᱚᱦᱨᱟᱭ ᱢᱟᱱᱟᱣ ᱵᱟᱛᱟᱣ ᱨᱮᱱᱟᱜ ᱠᱟᱹᱢᱤ ᱦᱚᱨᱟ ᱟᱭᱢᱟ ᱟᱹᱛᱩ ᱫᱤᱥᱚᱢ ᱠᱚᱨᱮ ᱜᱮᱠᱚ ᱢᱟᱱᱟᱣ ᱵᱟᱛᱟᱣᱮᱫᱼᱟ᱾ ᱟᱨ ᱚᱱᱠᱟ ᱞᱮᱠᱟᱜᱮ ᱢᱤᱫ ᱪᱤᱛᱟᱹᱨ ᱧᱮᱞ ᱧᱟᱢᱮᱱᱟ ᱳᱭᱮᱥᱴ ᱵᱮᱝᱜᱚᱞ ᱨᱮᱱᱟᱜ ᱵᱟᱸᱠᱩᱲᱟ ᱦᱚᱱᱚᱛ ᱠᱷᱟᱛᱲᱟ ᱴᱚᱴᱷᱟ ᱨᱮ᱾ ᱡᱟᱦᱟᱸ ᱨᱮᱫᱚ ᱵᱤᱨ ᱵᱟᱱᱴᱟ ᱥᱤᱫᱩ ᱠᱟᱹᱱᱦᱩ ᱢᱟᱨᱥᱟᱞ ᱜᱟᱶᱛᱟ ᱦᱟᱜ ᱠᱩᱨᱩᱢᱩᱴᱩ ᱛᱮ ᱢᱤᱫ ᱢᱟᱦᱟ ᱨᱮᱱᱟᱜ ᱥᱚᱦᱨᱟᱭ ᱯᱟᱨᱟᱵᱽ ᱞᱟᱥᱟᱲᱦᱮᱫ ᱛᱮ ᱟᱭᱢᱟ ᱞᱮᱠᱟᱱ ᱦᱮᱯᱨᱟᱣ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱱᱚᱣᱟ ᱦᱮᱯᱨᱟᱣ ᱠᱟᱹᱢᱤ ᱦᱚᱨᱟ ᱨᱮᱫᱚ ᱰᱟᱝᱨᱤ ᱠᱟᱰᱟ ᱠᱷᱚᱱ ᱮᱛᱚᱦᱚᱵ ᱠᱟᱛᱮᱫ ᱥᱟᱱᱛᱟᱲ ᱥᱟᱶᱛᱟ ᱨᱮᱱᱟᱜ ᱫᱷᱚᱨᱚᱢ ᱠᱚᱨᱚᱢ ᱢᱟᱱᱟᱣ ᱵᱟᱛᱟᱣ ᱠᱟᱛᱮᱫ ᱟᱭᱢᱟ ᱞᱮᱠᱟᱱ ᱫᱚᱝ ᱱᱟᱜᱽᱲᱮ ᱥᱚᱦᱨᱟᱭ ᱮᱱᱮᱡ ᱥᱮᱨᱮᱧ ᱦᱚᱸᱠᱚ ᱫᱚᱦᱚ ᱞᱮᱫᱼᱟ᱾ ᱱᱚᱣᱟ ᱦᱟᱱᱮ ᱫᱤᱫᱤ ᱛᱟᱠᱚ, ᱤᱭᱟᱹ ᱛᱟᱠᱚ, ᱡᱷᱚᱛᱚ ᱫᱚ ᱵᱟᱡᱟᱨ ᱥᱟᱦᱟᱨ ᱨᱮᱠᱚ ᱛᱟᱦᱮᱱᱟ ᱥᱮ᱾ ᱟᱫᱚ ᱩᱱᱠᱩ ᱠᱚ ᱢᱤᱫ ᱫᱷᱟᱣ ᱜᱮᱠᱚ ᱦᱮᱡ ᱮᱱᱟ, ᱤᱭᱟᱹ ᱠᱚ ᱧᱟᱢᱟ, ᱚᱱᱟᱛᱮ ᱥᱚᱨᱦᱟᱭ ᱞᱮ ᱤᱭᱟᱹ ᱠᱟᱫᱟ᱾ ᱦᱮᱸ, ᱰᱷᱮᱨ ᱜᱟᱱ ᱜᱮᱞᱮ ᱧᱟᱢ ᱮᱫᱟ᱾ ᱯᱮᱭᱟ ᱯᱩᱱᱭᱟ ᱯᱟᱲᱟ ᱛᱮ ᱦᱩᱭᱩᱜ ᱠᱟᱱᱟ᱾ ᱚᱠᱟ ᱚᱠᱟ ᱯᱟᱲᱟ ᱦᱩᱭᱩᱜ ᱠᱟᱱᱟ? ᱠᱩᱨᱠᱩᱴᱤᱭᱟᱹ, ᱛᱟᱨᱯᱚᱨ ᱰᱷᱟᱞᱟᱭ ᱨᱟᱥᱛᱟ ᱟᱨ ᱞᱩᱠᱩᱭ ᱠᱟᱱᱟᱞᱤ᱾ ᱱᱚᱣᱟ ᱦᱟᱹᱛᱤ ᱞᱮᱠᱟᱱ ᱥᱚᱦᱨᱟᱭ ᱯᱟᱨᱟᱵᱽ ᱞᱟᱥᱟᱲᱦᱮᱫ ᱛᱮ ᱟᱭᱢᱟ ᱞᱮᱠᱟᱱ ᱯᱮᱲᱟ ᱯᱟᱹᱨᱤᱵᱟᱨ ᱫᱮᱣ ᱵᱷᱟᱜᱽᱱᱤ ᱠᱚ ᱱᱚᱣᱟ ᱢᱤᱫ ᱢᱟᱦᱟ ᱨᱮᱱᱟᱜ ᱥᱚᱦᱨᱟᱭ ᱯᱟᱨᱟᱵᱽ ᱧᱮᱧᱮᱞ ᱫᱚᱠᱚ ᱦᱤᱡᱩᱜ ᱜᱮᱭᱟ᱾ ᱚᱱᱟᱛᱮ ᱟᱛᱳ ᱨᱮᱱ ᱢᱟᱹᱡᱷᱤ ᱦᱚᱯᱚᱱ ᱠᱚᱣᱟᱜ ᱠᱟᱛᱷᱟ ᱞᱮᱠᱟ ᱛᱮᱦᱚᱸ ᱠᱚ ᱞᱟᱹᱭ ᱟᱠᱟᱫᱼᱟ᱾ ᱱᱤᱭᱟᱹ ᱫᱚ ᱯᱳᱭᱞᱳ ᱥᱮᱨᱢᱟ ᱜᱮᱞᱮ ᱢᱟᱱᱟᱣ ᱮᱫᱟ᱾ ᱛᱚ ᱟᱞᱮ ᱦᱚᱸ ᱵᱟᱝᱞᱮ ᱵᱷᱟᱹᱵᱤ ᱫᱟᱲᱮ ᱟᱠᱟᱫ ᱛᱟᱦᱮᱸᱫ ᱡᱮ ᱱᱩᱠᱩ ᱡᱟᱦᱟᱸᱭ ᱟᱹᱰᱤ ᱥᱟᱺᱜᱤᱧ ᱥᱟᱺᱜᱤᱧ ᱨᱮᱱ ᱜᱮ ᱧᱮᱧᱮᱞᱤᱭᱟᱹ ᱨᱩᱥᱤᱠᱟ ᱵᱚᱭᱦᱟ ᱢᱤᱥᱨᱟ ᱠᱚᱠᱚ ᱦᱮᱡ ᱟᱠᱟᱱᱟ᱾ ᱛᱚ ᱩᱱᱟᱹᱜ ᱨᱟᱹᱥᱠᱟᱹ ᱠᱚ ᱵᱩᱡᱷᱟᱹᱣ ᱮᱫᱟ, ᱚᱱᱟ ᱫᱚ ᱟᱞᱮ ᱫᱚ ᱛᱤᱥ ᱦᱚᱸ ᱵᱟᱝᱞᱮ ᱫᱷᱟᱨᱚᱱᱟ ᱫᱟᱲᱮ ᱟᱠᱟᱫᱟ᱾ ᱥᱟᱱᱛᱟᱲ ᱥᱟᱶᱛᱟ ᱨᱮᱱᱟᱜ ᱦᱟᱹᱛᱤ ᱞᱮᱠᱟᱱ ᱥᱚᱦᱨᱟᱭ ᱡᱟᱭᱡᱩᱜᱽ ᱱᱟᱯᱟᱭ ᱱᱤᱨᱟᱭ ᱫᱚᱦᱚᱭ ᱞᱟᱹᱜᱤᱫ ᱡᱟᱣ ᱥᱮᱨᱢᱟ ᱞᱮᱠᱟᱜᱮ ᱱᱮᱥ ᱦᱚᱸ ᱢᱤᱫ ᱢᱟᱦᱟ ᱨᱮᱱᱟᱜ ᱥᱚᱦᱨᱟᱭ ᱦᱮᱯᱨᱟᱣ ᱠᱟᱹᱢᱤ ᱦᱚᱨᱟ ᱫᱚᱠᱚ ᱥᱟᱹᱦᱤ ᱡᱩᱦᱤ ᱟᱠᱟᱫᱼᱟ᱾ ᱚᱱᱟᱛᱮ ᱜᱟᱶᱛᱟ ᱨᱮᱱ ᱟᱹᱜᱩᱣᱟᱱ ᱠᱚᱣᱟᱜ ᱠᱟᱛᱷᱟ ᱞᱮᱠᱟ ᱛᱮᱦᱚᱸ ᱵᱟᱰᱟᱭ ᱠᱟᱱᱟ ᱵᱟᱝᱢᱟ ᱱᱚᱣᱟ ᱥᱮᱨᱢᱟᱠᱤᱭᱟᱹ ᱥᱚᱦᱨᱟᱭ ᱯᱟᱨᱟᱵᱽ ᱞᱟᱥᱟᱲᱦᱮᱫ ᱛᱮ ᱯᱮᱭᱟ ᱟᱛᱳ ᱨᱮᱱ ᱡᱩᱣᱟᱹᱱ ᱠᱩᱲᱤ ᱠᱚᱲᱟ ᱠᱷᱚᱱ ᱮᱛᱚᱦᱚᱵ ᱠᱟᱛᱮᱫ ᱦᱟᱲᱟᱢ ᱫᱩᱲᱩᱢ ᱥᱟᱱᱟᱢ ᱠᱚᱜᱮ ᱥᱟᱱᱛᱟᱲ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱞᱮᱠᱟᱛᱮ ᱴᱟᱢᱟᱠ ᱛᱩᱢᱫᱟᱜ ᱨᱮᱱᱟᱜ ᱨᱩ ᱨᱟᱦᱟ ᱵᱚᱸᱜᱟ ᱟᱲᱟᱝ ᱛᱮ ᱮᱱᱮᱡ ᱥᱮᱨᱮᱧ ᱛᱮ ᱥᱟᱱᱟᱢ ᱠᱚᱠᱚ ᱢᱟᱛᱚᱣᱟᱜᱼᱟ᱾ ᱚᱱᱟᱛᱮ ᱠᱩᱢᱩᱴ ᱨᱤᱱ ᱠᱷᱟᱢ ᱠᱷᱩᱱᱴᱤ ᱠᱚᱣᱟᱜ ᱠᱟᱛᱷᱟ ᱞᱮᱠᱟ ᱛᱮᱦᱚᱸ ᱵᱟᱰᱟᱭ ᱠᱟᱱᱟ ᱵᱟᱝᱢᱟ ᱱᱚᱣᱟ ᱦᱟᱹᱛᱤ ᱞᱮᱠᱟᱱ ᱥᱚᱦᱨᱟᱭ ᱯᱟᱨᱟᱵᱽ ᱞᱟᱥᱟᱲᱦᱮᱫ ᱛᱮ ᱫᱟᱨᱟᱭ ᱠᱟᱱ ᱥᱮᱨᱢᱟ ᱦᱚᱸ ᱱᱚᱣᱟ ᱯᱟᱨᱟᱵᱽ ᱨᱮᱱᱟᱜ ᱠᱟᱹᱢᱤ ᱦᱚᱨᱟ ᱫᱚᱠᱚ ᱥᱟᱡᱽ ᱥᱟᱯᱲᱟᱣᱟ ᱢᱮᱱᱛᱮ ᱵᱟᱰᱟᱭ ᱧᱟᱢᱚᱜ ᱠᱟᱱᱟ᱾ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱮ ᱯᱮᱥᱟ ᱮᱠᱴ ᱫᱷᱤᱨᱤ ᱵᱤᱫ ᱠᱟᱛᱮ ᱠᱚ ᱜᱚᱰ ᱡᱚᱦᱟᱨ ᱠᱮᱫᱟ᱾ ᱪᱮᱫᱟᱜ ᱥᱮ ᱱᱚᱣᱟ ᱫᱷᱤᱨᱤ ᱫᱚ ᱯᱷᱤᱯᱛᱷ ᱥᱤᱰᱤᱭᱩᱞ ᱮᱨᱤᱭᱟ ᱨᱮ ᱯᱮᱥᱟ ᱫᱷᱤᱨᱤ ᱵᱤᱫ ᱮᱠᱟᱞ ᱞᱟᱹᱠᱛᱤ ᱢᱮᱱᱟᱜᱼᱟ᱾ ᱪᱮᱫᱟᱜ ᱥᱮ ᱯᱷᱤᱯᱛᱷ ᱥᱤᱰᱤᱭᱩᱞ ᱮᱨᱤᱭᱟ ᱠᱚᱨᱮ ᱫᱚ ᱥᱟᱱᱛᱟᱲᱤ ᱥᱚᱥᱟᱥᱚᱱ ᱨᱮᱱᱟᱜ ᱟᱹᱱ ᱟᱹᱨᱤ ᱛᱮᱜᱮ ᱟᱹᱛᱩ ᱠᱚ ᱪᱟᱞᱟᱣ ᱟᱹᱜᱩᱭᱮᱫᱟ᱾ ᱚᱱᱟ ᱠᱷᱟᱹᱛᱤᱨ ᱯᱷᱩᱞᱳ ᱡᱷᱟᱱᱳ ᱴᱨᱟᱥᱴ ᱯᱟᱦᱴᱟ ᱥᱮᱫ ᱠᱷᱚᱱ ᱱᱚᱣᱟ ᱠᱟᱹᱢᱤ ᱦᱚᱨᱟ ᱫᱚᱠᱚ ᱛᱚᱨᱟᱣ ᱠᱮᱫᱟ᱾ ᱱᱚᱣᱟ ᱫᱚ ᱟᱵᱚ ᱠᱚᱣᱟᱜ ᱢᱟᱲᱟᱝ ᱦᱟᱲᱟᱢ ᱠᱚ ᱡᱟᱦᱟᱸ ᱦᱟᱯᱲᱟᱢ ᱠᱚᱠᱚ ᱠᱟᱹᱢᱤ ᱞᱮᱫ ᱛᱟᱦᱮᱸᱫᱼᱟ, ᱟᱨ ᱧᱮᱞᱚᱜ ᱠᱟᱱᱟ ᱱᱤᱛᱚᱜ ᱫᱚ ᱚᱱᱟ ᱠᱚ ᱡᱷᱚᱛᱚ ᱵᱚᱦᱮᱞ ᱤᱫᱤ ᱪᱟᱵᱟᱜ ᱠᱟᱱᱟ᱾ ᱟᱫᱚ ᱚᱱᱟ ᱠᱷᱟᱹᱛᱤᱨ ᱞᱮ ᱟᱞᱮ ᱦᱚᱸ ᱱᱚᱜᱼᱚᱭ ᱠᱩᱲᱤ ᱦᱚᱯᱚᱱ ᱦᱚᱸᱞᱮ ᱩᱰᱩᱠ ᱟᱠᱟᱱ ᱜᱮᱭᱟ ᱟᱨ ᱞᱮ ᱠᱟᱹᱢᱤ ᱠᱟᱱ ᱜᱮᱭᱟ᱾ ᱱᱚᱣᱟ ᱡᱷᱚᱛᱚ ᱥᱟᱱᱟᱢ ᱠᱚᱜᱮᱧ ᱱᱮᱦᱚᱨ ᱠᱚᱣᱟ, ᱡᱷᱚᱛᱚ ᱟᱹᱛᱩ ᱠᱷᱚᱱᱟᱜ ᱱᱚᱝᱠᱟ ᱜᱮ ᱠᱩᱲᱤ ᱦᱚᱯᱚᱱ ᱦᱚᱸᱵᱚ ᱩᱰᱩᱠᱚᱜᱼᱟ ᱟᱨ ᱟᱵᱚᱣᱟᱜ ᱡᱟᱹᱛᱤ ᱫᱷᱚᱨᱚᱢ ᱫᱚ ᱟᱵᱚ ᱛᱮᱜᱮ ᱵᱚᱱ ᱵᱟᱧᱪᱟᱣᱟ, ᱫᱤᱠᱩ ᱠᱚᱫᱚ ᱵᱟᱠᱚ ᱵᱟᱧᱪᱟᱣ ᱛᱟᱵᱚᱣᱟ᱾ ᱦᱤᱡᱩᱜ ᱠᱟᱱᱟ, ᱦᱚᱲ ᱠᱚ ᱥᱩᱨ ᱡᱟᱯᱟᱜ ᱤᱫᱤᱜ ᱠᱟᱱᱟ, ᱵᱤᱫ ᱤᱫᱤᱜ ᱠᱟᱱᱟ᱾ ᱟᱨ ᱚᱥᱩᱵᱤᱫᱷᱟ ᱵᱟᱝᱠᱷᱟᱱ ᱢᱟ ᱟᱵᱚ ᱦᱚᱲ ᱠᱟᱹᱡ ᱢᱤᱫ ᱫᱷᱟᱣ ᱪᱟᱵᱩᱠ ᱵᱟᱝ ᱵᱟᱡᱟᱣ ᱞᱮᱱᱠᱷᱟᱱ ᱵᱟᱠᱚ ᱪᱮᱛᱱᱟᱜ ᱟᱠᱚ᱾ ᱟᱵᱚ ᱡᱟᱦᱟᱱᱟᱜ ᱡᱤᱱᱤᱥ ᱜᱮ, ᱵᱮᱥ ᱡᱤᱱᱤᱥ ᱫᱚ ᱠᱚᱢ ᱵᱚᱱ ᱟᱸᱡᱚᱢᱟ, ᱵᱟᱹᱲᱤᱡ ᱡᱤᱱᱤᱥ ᱫᱚ ᱟᱹᱰᱤ ᱞᱚᱜᱚᱱ ᱵᱚᱱ ᱟᱸᱡᱚᱢᱟ᱾ ᱛᱮᱬᱩ ᱠᱚᱨᱮ ᱠᱤᱱᱟ ᱛᱮᱦᱮᱧ ᱟᱵᱚ ᱵᱟᱲᱟᱭᱟᱵᱚᱱ ᱥᱚᱨᱠᱟᱨ ᱵᱚᱱ, ᱟᱨ ᱥᱚᱨᱠᱟᱨ ᱫᱚ ᱚᱠᱚᱭ ᱠᱟᱱᱟᱭ? ᱯᱷᱟᱥᱴ ᱟᱵᱚ ᱫᱚᱦᱚᱭᱟᱵᱚᱱ ᱠᱩᱠᱞᱤ᱾ ᱦᱟᱨ 5 ᱵᱚᱨᱥᱚ ᱨᱮ ᱟᱵᱚ ᱥᱚᱨᱠᱟᱨ ᱵᱚᱱ ᱛᱮᱭᱟᱨᱮᱜᱼᱟ, 5 ᱥᱮᱨᱢᱟ ᱨᱮ ᱟᱵᱚ ᱥᱚᱨᱠᱟᱨ ᱵᱚᱱ ᱛᱮᱭᱟᱨᱮᱜᱼᱟ᱾ ᱛᱚ ᱡᱮ ᱥᱚᱨᱠᱟᱨ ᱟᱵᱚ ᱵᱚᱱ ᱛᱮᱭᱟᱨᱮᱜᱼᱟ, ᱟᱵᱚ ᱪᱮᱫᱟᱜ ᱟᱵᱚ ᱵᱮᱵᱚᱥᱛᱷᱟ ᱵᱟᱵᱚᱱ ᱧᱟᱢᱮᱜᱼᱟ? ᱪᱮᱫ ᱞᱟᱹᱜᱤᱫ ᱥᱚᱨᱠᱟᱨ ᱵᱚᱱ, ᱪᱮᱫᱟᱜ ᱣᱟᱨᱰ ᱵᱚᱱ ᱛᱤᱸᱜᱩᱭᱮᱫ ᱠᱚᱣᱟ, ᱪᱮᱫᱟᱜ ᱥᱚᱨᱯᱚᱧᱪ ᱵᱚᱱ ᱛᱤᱸᱜᱩᱭᱮᱫ, ᱪᱮᱫᱟᱜ ᱡᱤᱞᱟ ᱯᱚᱨᱤᱥᱚᱫᱽ, ᱪᱮᱫᱟᱜ ᱮᱢᱮᱞᱮ ᱮᱢᱯᱤ ᱵᱚᱱ ᱛᱤᱸᱜᱩᱭᱮᱫ ᱠᱚᱣᱟ? ᱠᱤ ᱟᱞᱮᱭᱟᱜ ᱫᱩᱠ ᱟᱯᱮ ᱥᱟᱺᱜᱤᱧ ᱞᱟᱹᱜᱤᱫ ᱛᱮ ᱟᱯᱮ, ᱟᱞᱮ ᱢᱟ ᱚᱯᱷᱤᱥ ᱠᱳᱨᱴ ᱠᱚᱪᱟᱹᱨᱤ ᱵᱟᱞᱮ ᱫᱟᱹᱲ ᱫᱟᱲᱮᱭᱟᱜᱼᱟ, ᱵᱟᱞᱮ ᱥᱩᱨ ᱫᱟᱲᱮᱭᱟᱜᱼᱟ, ᱛᱚ ᱟᱯᱮ ᱫᱟᱭᱤᱛᱛᱚ ᱞᱮ ᱮᱢᱟ ᱯᱮ ᱠᱟᱱᱟ ᱠᱤ ᱟᱵᱚᱣᱟᱜ ᱫᱩᱠ ᱥᱟᱺᱜᱤᱧ ᱢᱟ ᱢᱮᱱᱛᱮ᱾ ᱠᱤᱱᱛᱩ ᱱᱩᱠᱩ ᱠᱟᱹᱢᱤᱭᱮᱫᱼᱟ ᱠᱚ ᱪᱮᱫ? ᱠᱟᱹᱢᱤᱭᱮᱫᱼᱟ ᱠᱚ ᱪᱮᱫ? ᱛᱚ ᱱᱚᱜᱼᱚ ᱱᱟ ᱤᱫᱤ ᱠᱟᱛᱮᱫ ᱛᱮᱦᱮᱧ ᱡᱩᱫᱤ ᱛᱮᱦᱮᱧ ᱯᱮᱥᱟ ᱟᱹᱭᱤᱱ ᱦᱤᱥᱟᱹᱵ ᱛᱮ ᱱᱩᱠᱩ ᱟᱵᱚᱨᱮᱱ ᱡᱚᱛᱚ ᱮᱢᱮᱞᱮ ᱮᱢᱯᱤ ᱱᱮᱛᱟ ᱢᱚᱱᱛᱨᱤ ᱡᱩᱫᱤ ᱠᱚ ᱵᱟᱛᱟᱣ ᱠᱮᱭᱟ ᱦᱩᱱᱟᱹᱝ, ᱛᱮᱦᱮᱧ ᱫᱚ ᱦᱩᱱᱟᱹᱝ ᱯᱮᱥᱟ ᱟᱹᱛᱩ ᱟᱹᱛᱩ ᱨᱮ ᱵᱤᱫ ᱠᱚᱜᱼᱟ ᱦᱩᱱᱟᱹᱝ᱾ ᱦᱩᱭᱩᱜ ᱠᱟᱱᱟ ᱥᱚᱝᱵᱤᱫᱷᱟᱱ ᱨᱮᱱᱟᱜ ᱚᱠᱟ ᱵᱚᱱ ᱢᱮᱛᱟᱜ ᱠᱟᱱ 244 ᱟᱨ ᱵᱟᱝ 244 ᱫᱷᱟᱨᱟ ᱩᱯᱚᱫᱷᱟᱨᱟ 1 ᱟᱫᱷᱟᱨ ᱛᱮ ᱱᱟᱦᱟᱜ ᱛᱮᱦᱮᱧ ᱱᱚᱣᱟ ᱴᱚᱞᱟ ᱫᱚ ᱚᱱᱟ ᱯᱮᱥᱟ ᱫᱷᱤᱨᱤ ᱵᱤᱫ ᱠᱟᱛᱮ ᱱᱟᱦᱟᱜ ᱵᱚᱱ ᱥᱟᱹᱠᱷᱤ ᱥᱚᱵᱷᱟ ᱠᱮᱜᱼᱟ ᱡᱮ ᱱᱚᱣᱟ ᱴᱚᱞᱟ ᱫᱚ ᱛᱮᱦᱮᱧ ᱥᱚᱥᱟᱥᱚᱱ ᱵᱮᱵᱚᱥᱛᱷᱟ ᱛᱮ ᱯᱚᱨᱤᱪᱟᱞᱚᱱᱟᱜᱼᱟ᱾ ᱢᱮᱱᱫᱚ ᱚᱠᱟ ᱱᱟᱦᱟᱜ ᱥᱚᱝᱵᱤᱫᱷᱟᱱ ᱨᱮᱱᱟᱜ ᱟᱹᱭᱤᱱ ᱢᱮᱱᱟᱜ ᱛᱟᱵᱚᱱᱟ, ᱚᱱᱟ ᱟᱫᱷᱟᱨ ᱛᱮᱜᱮ ᱛᱮᱦᱮᱧ ᱱᱚᱣᱟ ᱫᱷᱤᱨᱤ ᱫᱚ ᱱᱟᱦᱟᱜ ᱵᱚᱱ ᱵᱤᱱ ᱥᱚᱫᱚᱨ ᱠᱮᱜᱼᱟ᱾ ᱮᱵᱚᱝ ᱥᱟᱱᱟᱢ ᱟᱹᱭᱤᱱ ᱠᱟᱹᱱᱩᱱ ᱟᱨ ᱵᱟᱝ ᱚᱱᱟ ᱟᱹᱱᱟᱹᱨᱤ ᱥᱟᱱᱟᱢ ᱦᱟᱲᱟᱢ ᱠᱚ, ᱵᱩᱲᱦᱤ ᱠᱚ, ᱟᱭᱳ ᱠᱚ, ᱵᱟᱵᱟ ᱠᱚ, ᱥᱟᱱᱟᱢ ᱠᱚᱵᱚᱱ ᱵᱟᱰᱟᱭ ᱦᱚᱪᱚᱭᱮᱫ ᱠᱚᱣᱟ᱾ ᱮᱵᱚᱝ ᱟᱵᱚᱣᱟᱜ ᱚᱠᱟ ᱡᱚ ᱱᱟᱦᱟᱜ ᱯᱮᱥᱟ ᱮᱠᱴ ᱵᱟ ᱚᱠᱟ ᱵᱚᱱ ᱢᱮᱛᱟᱜ ᱠᱟᱱ Panchayat Extension to the Schedule Act ᱚᱠᱟ ᱢᱮᱱᱟᱜ ᱛᱟᱵᱚᱱᱟ, ᱚᱱᱟ ᱟᱹᱱᱟᱹᱨᱤ ᱜᱮ ᱥᱟᱱᱟᱢ ᱠᱚᱵᱚᱱ ᱵᱟᱰᱟᱭ ᱦᱚᱪᱚ ᱠᱚᱣᱟ᱾ ᱮᱵᱚᱝ ᱥᱚᱥᱟᱥᱚᱱ ᱵᱮᱵᱚᱥᱛᱷᱟ ᱚᱠᱟ ᱞᱮᱠᱟᱨᱮ ᱟᱵᱚ ᱴᱚᱞᱟ ᱨᱮ ᱱᱟᱦᱟᱜ ᱥᱟᱱᱟᱢ ᱦᱚᱲ ᱠᱚ ᱵᱟᱲᱟᱭᱟ, ᱚᱠᱟ ᱞᱮᱠᱟᱛᱮ ᱟᱵᱚᱣᱟᱜ ᱥᱚᱢᱟᱡᱽ, ᱚᱠᱟ ᱞᱮᱠᱟᱛᱮ ᱟᱵᱚᱣᱟᱜ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱚᱠᱟ ᱞᱮᱠᱟᱛᱮ ᱯᱚᱨᱤᱪᱟᱞᱚᱱᱟᱜᱼᱟ, ᱚᱱᱟ ᱠᱟᱛᱷᱟ ᱜᱮ ᱱᱟᱦᱟᱜ ᱛᱮᱦᱮᱧ ᱱᱚᱣᱟ ᱫᱷᱤᱨᱤ ᱜᱮ ᱛᱟᱵᱚᱱ᱾ ᱳᱭᱮᱥᱴ ᱵᱮᱝᱜᱚᱞ ᱯᱚᱱᱚᱛ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱦᱚᱞᱟ ᱠᱚᱭᱞᱟ ᱠᱷᱟᱫᱟᱱ ᱯᱮᱠᱮᱡᱽ ᱮ ᱩᱪᱷᱟᱹᱱ ᱥᱚᱫᱚᱨ ᱟᱠᱟᱫᱟ᱾ ᱢᱮᱱᱫᱚ ᱥᱟᱱᱛᱟᱲᱟᱜ ᱦᱟᱥᱟ ᱡᱩᱢᱤ ᱨᱮ ᱠᱚᱭᱞᱟ ᱠᱷᱟᱫᱟᱱ ᱵᱮᱱᱟᱣ ᱨᱟᱠᱟᱵ ᱨᱮᱱᱟᱜ ᱠᱟᱛᱷᱟᱭ ᱞᱟᱹᱭ ᱟᱠᱟᱫᱟ᱾ ᱚᱱᱟ ᱠᱷᱟᱹᱛᱤᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱦᱚᱦᱚ ᱛᱮ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱫᱮᱣᱟᱱᱜᱚᱸᱡᱽ ᱟᱹᱛᱩ ᱨᱮ ᱢᱤᱫ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱨᱮ ᱵᱤᱨᱵᱷᱩᱢ ᱡᱮᱞᱟ ᱯᱟᱨᱜᱟᱱᱟ ᱜᱷᱟᱹᱥᱤᱨᱟᱢ ᱦᱮᱢᱵᱽᱨᱚᱢ ᱮ ᱞᱟᱹᱭ ᱟᱠᱟᱫᱟ ᱡᱮ ᱥᱚᱨᱠᱟᱨ ᱟᱡᱟᱜ ᱯᱚᱨᱛᱚᱱ ᱠᱚ ᱩᱥᱟᱹᱨᱟ ᱥᱟᱺᱦᱤᱡ ᱮ ᱦᱟᱛᱟᱣ ᱨᱩᱣᱟᱹᱲ ᱢᱟ, ᱪᱮᱫᱟᱜ ᱥᱮ ᱚᱱᱟ ᱠᱚ ᱯᱚᱨᱛᱚᱱ ᱛᱮ ᱟᱹᱫᱤᱵᱟᱹᱥᱤ ᱥᱟᱱᱛᱟᱲ ᱠᱚᱣᱟᱜ ᱟᱹᱰᱤ ᱟᱭᱢᱟ ᱦᱟᱹᱱ ᱦᱩᱭᱩᱜ ᱠᱟᱱ ᱛᱟᱠᱚᱣᱟ᱾ ᱯᱩᱱᱚᱨᱵᱟᱥᱚᱱ ᱯᱮᱠᱮᱡᱽ ᱫᱚ ᱡᱮᱦᱮᱛᱩ ᱵᱷᱟᱨᱚᱛ ᱥᱟᱫᱷᱤᱱ ᱛᱟᱭᱚᱢ ᱛᱤᱦᱤᱧ 70 ᱛᱷᱮᱠᱮ 80 ᱵᱚᱪᱷᱚᱨ ᱯᱟᱨᱚᱢᱮᱱᱟ, ᱢᱮᱱᱠᱷᱟᱱ ᱡᱟᱦᱟᱸ ᱠᱚᱨᱮ ᱜᱮ ᱦᱚᱲ ᱦᱚᱯᱚᱱ ᱠᱚ ᱞᱟᱜᱟᱣ ᱟᱠᱟᱫ ᱠᱚ ᱠᱚᱭᱞᱟ ᱤᱫᱤ ᱠᱟᱛᱮᱫ ᱥᱮ ᱰᱮᱢ ᱤᱫᱤ ᱠᱟᱛᱮᱫ, ᱚᱠᱟ ᱨᱮᱦᱚᱸ ᱯᱩᱱᱚᱨᱵᱟᱥᱚᱱ ᱯᱮᱠᱮᱡᱽ ᱵᱟᱠᱚ ᱧᱟᱢ ᱟᱠᱟᱫᱟ᱾ ᱩᱱᱠᱩ ᱡᱟᱦᱟᱸᱭ ᱠᱚᱠᱚ ᱚᱸᱰᱮ ᱠᱷᱚᱱ ᱠᱚ ᱞᱟᱜᱟ ᱦᱚᱪᱚ ᱟᱠᱟᱱᱟ, ᱩᱱᱠᱩ ᱛᱮᱦᱮᱧ ᱨᱮᱞ ᱥᱴᱮᱥᱚᱱ ᱠᱚᱨᱮ, ᱫᱟᱨᱮ ᱵᱩᱴᱟᱹ ᱠᱚᱨᱮ, ᱚᱠᱚᱭ ᱠᱚᱠᱚ ᱡᱩᱜᱤ ᱠᱚ ᱥᱟᱡᱟᱣ ᱟᱠᱟᱱᱟ, ᱥᱚᱢᱟᱡᱽ ᱠᱷᱚᱱ ᱠᱚ ᱵᱤᱪᱷᱤᱱᱱᱚ ᱟᱠᱟᱱᱟ᱾ ᱚᱱᱟᱛᱮ ᱱᱚᱰᱮ ᱯᱩᱱᱚᱨᱵᱟᱥᱚᱱ ᱡᱟᱦᱟᱸ ᱯᱮᱠᱮᱡᱽ ᱮᱢ ᱟᱠᱟᱫᱟ, ᱱᱚᱣᱟ ᱠᱷᱟᱛᱟ ᱠᱚᱞᱚᱢ ᱨᱮ ᱵᱟᱥᱛᱚᱵ ᱨᱮ ᱡᱚᱛᱚᱠᱷᱚᱱ ᱵᱟᱞᱮ ᱧᱮᱞᱮᱫ ᱠᱟᱱ, ᱛᱚᱛᱚᱠᱷᱚᱱ ᱠᱤᱱᱛᱩ ᱱᱚᱣᱟ ᱫᱚ ᱟᱞᱮ ᱵᱟᱞᱮ ᱤᱭᱟᱹᱜ ᱠᱟᱱᱟ, ᱢᱟᱱᱟᱣ ᱮᱫᱟ᱾ ᱟᱨ ᱱᱚᱣᱟ ᱠᱚ ᱡᱩᱫᱤ ᱥᱟᱹᱨᱤᱜᱮ ᱥᱚᱨᱠᱟᱨᱟᱜ ᱥᱩᱫᱤᱪᱪᱷᱟ ᱡᱩᱫᱤ ᱦᱮᱱᱟᱜ ᱛᱟᱭ ᱠᱷᱟᱡ, ᱠᱚᱭᱞᱟ ᱠᱷᱟᱫᱟᱱ ᱠᱚᱨᱟᱣ ᱜᱮ ᱡᱩᱫᱤ ᱦᱮᱱᱟᱜ ᱛᱟᱭ ᱠᱷᱟᱡ, ᱮᱞᱟᱠᱟ ᱨᱮᱱ ᱦᱚᱲ ᱥᱟᱶᱛᱮ ᱫᱩᱲᱩᱵ ᱧᱟᱯᱟᱢ ᱠᱟᱛᱮᱫ ᱱᱩᱠᱩᱣᱟᱜ ᱯᱮᱠᱮᱡᱽ ᱡᱟᱛᱮ ᱞᱤᱠᱷᱤᱛᱚ ᱵᱷᱟᱵᱽᱛᱮ ᱮᱢᱟ ᱠᱚᱢᱟ ᱟᱨ ᱱᱩᱠᱩᱣᱟᱜ ᱵᱟᱥᱛᱚᱵ ᱨᱮ ᱠᱟᱹᱢᱤ ᱨᱮ ᱩᱫᱩᱜ ᱢᱟ᱾ ᱱᱚᱣᱟ ᱡᱩᱫᱤ ᱦᱩᱭ ᱞᱮᱱᱠᱷᱟᱱ ᱥᱟᱹᱨᱤᱜᱮ ᱯᱮᱠᱮᱡᱽ ᱤᱫᱤ ᱠᱟᱛᱮᱫ ᱱᱚᱣᱟ ᱱᱚᱡᱤᱨ ᱵᱤᱦᱤᱱ ᱯᱮᱠᱮᱡᱽ ᱡᱟᱦᱟᱸ ᱞᱮ ᱢᱚᱱᱮᱭᱮᱫᱟ, ᱱᱚᱣᱟ ᱡᱩᱫᱤ ᱠᱚᱨᱟᱣ ᱫᱟᱲᱮᱭᱟᱜ ᱠᱷᱟᱱ ᱵᱷᱟᱹᱜᱤ ᱜᱮᱭᱟ, ᱟᱨ ᱵᱟᱠᱷᱟᱡ ᱫᱚ ᱠᱤᱱᱛᱩ 1 ᱤᱧᱪᱤ ᱡᱟᱭᱜᱟ ᱦᱚᱸ ᱵᱟᱞᱮ ᱟᱲᱟᱜᱟ᱾ ᱧᱮᱞ ᱠᱮᱫᱟ ᱵᱚ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ ᱜᱮ᱾